ᱦᱮᱞᱳ ᱜᱟᱭᱮᱥ, ᱟᱹᱭᱩᱵ ᱵᱮᱞᱟᱭᱮᱱᱟ, ᱟᱹᱭᱩᱵ ᱮᱱᱟ, ᱞᱟᱜᱽᱵᱷᱟᱜᱽ 6:30 ᱵᱟᱡᱟᱜ ᱠᱟᱱᱟ, ᱢᱟᱱᱮ ᱪᱟᱸᱫᱚ ᱫᱚ ᱦᱟᱹᱥᱩᱨ ᱜᱚᱫ ᱠᱟᱱᱟ᱾ ᱟᱨ ᱟᱫᱚ ᱤᱧ ᱫᱚ ᱢᱮᱱ ᱰᱟᱦᱟᱨ ᱯᱟᱥᱮ ᱛᱮ ᱪᱟᱞᱟᱜ ᱦᱩᱭᱩᱜ ᱠᱟᱱᱟ, ᱢᱮᱱ ᱰᱟᱦᱟᱨ ᱥᱮᱫ ᱪᱟᱞᱟᱜ ᱦᱩᱭᱩᱜ ᱠᱟᱱᱟ᱾ ᱟᱫᱚ ᱢᱮᱱ ᱨᱳᱰ ᱠᱟᱱᱟ, ᱢᱮᱱ ᱨᱳᱰ ᱥᱮᱫ ᱛᱮ ᱪᱟᱞᱟᱜ ᱠᱟᱱᱟ, ᱢᱮᱱ ᱨᱳᱰ ᱥᱟᱢᱱᱟ ᱥᱟᱢᱱᱤ ᱛᱟᱲᱟᱢ ᱤᱫᱤ ᱦᱩᱭᱩᱜ ᱠᱟᱱᱟ᱾ ᱢᱟᱱᱮ ᱱᱤᱛᱚᱜ ᱫᱚ ᱟᱯᱱᱟᱨ ᱚᱲᱟᱜ ᱥᱮᱫ ᱢᱚᱦᱰᱟ ᱦᱩᱭ ᱠᱟᱱᱟ, ᱚᱱᱛᱮ ᱜᱟᱹᱲᱤ, ᱵᱟᱥ ᱠᱚ ᱪᱟᱞᱟᱜ ᱠᱟᱱᱟ, ᱵᱟᱭᱤᱠ ᱠᱚ ᱪᱟᱞᱟᱜ ᱠᱟᱱᱟ, ᱚᱴᱳ ᱠᱚ ᱪᱟᱞᱟᱜ ᱠᱟᱱᱟ, ᱢᱟᱨᱩᱛᱤ ᱠᱟᱨ ᱠᱚ ᱪᱟᱞᱟᱜ ᱠᱟᱱᱟ, ᱧᱮᱞ ᱧᱟᱢ ᱮᱫᱟ᱾ ᱚᱱᱟ ᱢᱮᱱ ᱨᱳᱰ ᱥᱟᱢᱱᱮ ᱥᱟᱢᱱᱮ ᱜᱮ ᱛᱟᱲᱟᱢ ᱤᱫᱤ ᱦᱩᱭᱩᱜ ᱠᱟᱱᱟ᱾ ᱟᱫᱚ ᱢᱟᱱᱮ ᱵᱷᱤᱰᱤᱭᱳ ᱠᱳᱣᱟᱞᱤᱴᱤ ᱦᱚᱸ ᱵᱷᱟᱜᱮ ᱜᱮ ᱨᱟᱠᱟᱵᱚᱜ ᱠᱟᱱᱟ, ᱫᱤᱱ ᱦᱚᱸ ᱛᱮᱦᱮᱧ ᱵᱷᱟᱜᱮ ᱟᱹᱭᱠᱟᱹᱜᱼᱟ᱾ ᱟᱨ ᱢᱟᱱᱮ ᱥᱮᱛᱟᱜ ᱵᱮᱞᱟ ᱢᱟ ᱢᱟᱨᱟᱝ ᱠᱟᱹᱢᱤ ᱛᱟᱦᱮᱱ ᱠᱟᱱ, ᱥᱮᱛᱟᱜ ᱢᱟ ᱵᱟᱝ ᱨᱟᱠᱟᱵᱚᱜ ᱠᱟᱱ, ᱛᱚ ᱟᱹᱭᱩᱵ ᱟᱹᱭᱩᱵ ᱜᱮ ᱵᱮᱱᱟᱣ ᱦᱩᱭᱩᱜ ᱠᱟᱱᱟ᱾ ᱚᱱᱟ ᱥᱚᱢᱚᱭ ᱢᱟ ᱟᱹᱭᱩᱵ ᱠᱚᱢᱟ ᱵᱟᱭ ᱧᱟᱢᱚᱜ ᱠᱟᱱ ᱜᱮ᱾ ᱟᱫᱚ ᱟᱹᱭᱩᱵ ᱥᱮᱫ ᱱᱚᱜᱼᱚᱭ ᱢᱤᱫ ᱜᱷᱟᱹᱲᱤ ᱚᱱᱠᱟ ᱜᱷᱟᱱᱴᱟ ᱠᱷᱟᱱᱮᱠ ᱜᱟᱱ ᱧᱟᱢᱚᱜ ᱠᱟᱱᱟ᱾ ᱟᱫᱚ ᱱᱚᱣᱟ ᱜᱷᱟᱱᱴᱟ ᱠᱷᱟᱱᱮᱠ ᱨᱮᱜᱮ ᱱᱚᱜᱼᱚᱭ ᱡᱚᱛᱚ ᱠᱤᱪᱷᱩ ᱠᱚᱨᱮ ᱵᱟᱥ ᱠᱚ ᱪᱟᱞᱟᱜ ᱠᱟᱱᱟ, ᱵᱚᱱ ᱧᱮᱞ ᱧᱟᱢ ᱮᱫᱟ᱾ ᱜᱷᱚᱱᱴᱟ ᱠᱷᱟᱱᱮᱠ ᱨᱮᱜᱮ ᱯᱟᱨᱚᱢ ᱦᱩᱭᱩᱜ ᱠᱟᱱᱟ ᱠᱟᱹᱢᱤ ᱠᱚᱦᱚᱸ᱾ ᱢᱟᱱᱮ ᱟᱯᱱᱟᱨ ᱤᱪᱪᱷᱟᱹ ᱢᱮᱱᱟᱜᱼᱟ ᱵᱷᱟᱜᱮ ᱡᱟᱭᱜᱟ ᱪᱟᱞᱟᱜ, ᱛᱚᱵᱮ ᱛᱷᱚᱲᱟ ᱱᱤᱭᱟᱹ ᱢᱟᱹᱦᱱᱟᱹ ᱥᱮᱫ ᱫᱚ ᱵᱟᱝ ᱪᱟᱞᱟᱣᱟ, ᱥᱟᱢᱱᱮ ᱢᱟᱹᱦᱱᱟᱹ ᱥᱮᱫ ᱦᱤᱡᱩᱜ ᱦᱩᱭᱩᱜᱼᱟ, ᱥᱟᱢᱱᱮ ᱢᱟᱹᱦᱱᱟᱹ ᱥᱮᱫ ᱪᱟᱞᱟᱜ ᱦᱩᱭᱩᱜᱼᱟ᱾ ᱛᱚᱵᱮ ᱥᱟᱱᱟᱢ ᱜᱮᱵᱚᱱ ᱧᱮᱞᱟ, ᱢᱟᱱᱮ ᱵᱷᱟᱜᱮ ᱡᱤᱱᱤᱥ ᱵᱷᱟᱜᱮ ᱠᱚᱨᱟᱣ ᱦᱩᱭᱩᱜᱼᱟ, ᱢᱮᱱᱠᱷᱟᱱ ᱛᱚ ᱵᱷᱟᱜᱮ ᱡᱤᱱᱤᱥ ᱛᱷᱚᱲᱟ ᱥᱚᱢᱚᱭ ᱞᱟᱜᱟᱜᱼᱟ᱾ ᱟᱫᱚ ᱡᱟᱠ ᱜᱮ ᱵᱷᱟᱜᱮ ᱡᱤᱱᱤᱥ ᱦᱤᱡᱩᱜ ᱜᱮᱭᱟ, ᱟᱨ ᱫᱮᱨᱤ ᱵᱟᱹᱱᱩᱜᱼᱟ ᱱᱟᱦᱟᱜ, ᱚᱯᱮᱠᱷᱟ ᱨᱮ ᱛᱟᱦᱮᱱ ᱛᱟᱵᱚᱱ ᱯᱮ᱾ ᱢᱟᱱᱮ ᱢᱮᱱ ᱠᱟᱛᱷᱟ ᱪᱮᱫ ᱦᱩᱭᱩᱜ ᱠᱟᱱᱟ ᱦᱳ ᱵᱚᱭᱦᱟ, ᱱᱚᱣᱟ ᱠᱚ ᱡᱤᱱᱤᱥ ᱯᱨᱚᱛᱷᱚᱢ ᱯᱨᱚᱛᱷᱚᱢ ᱢᱟ ᱟᱯᱱᱟᱨ ᱢᱟ ᱵᱟᱰᱟᱭ ᱢᱟ ᱵᱟᱝ ᱛᱟᱦᱮᱱ, ᱟᱫᱚ ᱮᱱᱠᱟᱛᱮ ᱛᱷᱚᱲᱟ ᱢᱟ ᱪᱮᱫ ᱢᱟ ᱪᱮᱫᱚᱜ ᱜᱮ᱾ ᱟᱫᱚ ᱯᱨᱚᱛᱷᱚᱢ ᱛᱮ ᱦᱚᱲ ᱠᱚᱴᱷᱮᱱ ᱧᱮᱞ ᱠᱟᱛᱮ ᱦᱚᱸ ᱞᱟᱡᱟ ᱯᱟᱲᱟ ᱜᱮ ᱞᱟᱡᱟᱣ ᱵᱩᱡᱷᱟᱹᱜ ᱠᱟᱱᱟ᱾ ᱟᱫᱚ ᱱᱩᱭ ᱦᱚᱲ ᱫᱚ ᱢᱟᱥᱮ ᱧᱮᱞᱮ ᱯᱮ ᱪᱮᱫ ᱪᱤᱠᱟᱹᱭᱮᱫᱟ ᱢᱮᱱᱛᱮ, ᱟᱨ ᱚᱠᱟ ᱠᱚᱨᱮ ᱪᱮᱫ ᱠᱚ ᱪᱤᱠᱟᱹᱜ ᱠᱟᱱᱟ ᱢᱮᱱᱛᱮ, ᱚᱱᱟ ᱢᱤᱫᱴᱮᱡ ᱚᱱᱟ ᱠᱳᱣᱟᱞᱤᱴᱤ ᱛᱟᱦᱮᱱ ᱠᱟᱱᱟ᱾ ᱟᱨ ᱦᱚᱲ ᱠᱚ ᱠᱚᱭᱚᱜ ᱫᱚ ᱯᱟᱜᱽᱞᱟ ᱟᱠᱟᱱᱟ, ᱧᱮᱞᱮ ᱯᱮ ᱪᱤᱠᱟᱹᱛᱮ ᱵᱷᱤᱰᱤᱭᱳ ᱤᱫᱤᱭᱮᱫᱟ ᱢᱮᱱᱛᱮ᱾ ᱵᱞᱚᱜ ᱵᱮᱱᱟᱣ ᱢᱟᱱᱮ ᱢᱤᱫᱴᱮᱡ ᱯᱟᱜᱽᱞᱟ ᱦᱚᱲᱟᱜ ᱥᱩᱴᱤᱝ᱾ ᱪᱮᱫᱟᱜ ᱵᱟᱝ ᱟᱯᱱᱟᱨᱮᱢ ᱫᱟᱬᱟᱱᱟᱢ, ᱨᱚᱲᱟᱢ, ᱦᱚᱲ ᱠᱚ ᱧᱮᱞ ᱢᱮᱭᱟ᱾ ᱛᱚᱵᱮ ᱱᱚᱣᱟ ᱠᱚ ᱢᱟᱨᱟᱝ ᱜᱮᱭᱟ, ᱛᱟᱭᱚᱢ ᱥᱮᱫ ᱠᱟᱛᱮ ᱜᱮ ᱱᱚᱣᱟ ᱠᱚᱫᱚ ᱠᱟᱹᱢᱤ ᱦᱩᱭᱩᱜ ᱠᱟᱱᱟ ᱟᱨ ᱠᱟᱹᱢᱤ ᱦᱩᱭᱩᱜᱼᱟ᱾ ᱟᱫᱚ ᱡᱟᱠ ᱜᱮ, ᱛᱮᱦᱮᱧ ᱫᱚ ᱱᱤᱱᱟᱹᱜ ᱠᱷᱟᱡ ᱜᱮ, ᱱᱤᱱᱟᱹᱜ ᱜᱷᱟᱹᱲᱤᱡ ᱜᱮ ᱠᱚᱨᱟᱣ ᱦᱩᱭᱩᱜᱼᱟ᱾ ᱟᱫᱚ ᱴᱟᱭᱤᱢ ᱚᱠᱛᱮ ᱫᱚ ᱯᱷᱳᱱ ᱦᱮᱡ ᱞᱮᱱᱟ ᱪᱟᱞᱟᱜ, ᱟᱫᱚ ᱱᱚᱣᱟ ᱦᱚᱸ ᱵᱟᱝ ᱢᱩᱪᱟᱹᱫ ᱞᱮᱠᱟ ᱢᱤᱫᱴᱮᱡ ᱧᱮᱞ ᱨᱮᱱᱟᱜ ᱤᱱᱴᱟᱨᱮᱥᱴ ᱜᱮ ᱵᱟᱭ ᱦᱤᱡᱩᱜᱼᱟ ᱵᱟᱝ᱾ ᱟᱫᱚ ᱱᱚᱸᱰᱮ ᱠᱷᱚᱡ ᱛᱷᱚᱲᱟ ᱵᱟᱨ ᱠᱟᱛᱷᱟ ᱜᱟᱱ ᱨᱚᱲ ᱦᱩᱭᱩᱜ ᱠᱟᱱᱟ, ᱢᱮᱱᱠᱷᱟᱱ ᱱᱚᱣᱟ ᱫᱚ ᱟᱯᱮ ᱧᱮᱞ ᱮᱫᱟ ᱵᱟᱭᱤᱠ ᱦᱤᱡᱩᱜ ᱠᱟᱱᱟ, ᱱᱚᱣᱟ ᱠᱚᱨᱮ ᱥᱤᱜᱽᱱᱟᱞ ᱛᱤᱸᱜᱩ ᱦᱩᱭ ᱠᱟᱱᱟ, ᱵᱤᱱᱟᱹ ᱛᱷᱟᱢᱵᱽᱱᱮᱞ ᱨᱮᱜᱮ ᱵᱮᱱᱟᱣ ᱦᱩᱭᱩᱜᱼᱟ᱾ ᱟᱨ ᱱᱚᱝᱠᱟ ᱜᱮ ᱢᱟᱱᱮ